ᱠᱟᱱᱴᱷᱟᱲ ᱡᱟᱝ, ᱡᱚᱱᱰᱨᱟ, ᱱᱤᱢᱵᱩ, ᱢᱟᱹᱨᱤᱪ ᱟᱨ ᱦᱟᱸᱰᱮ ᱱᱟᱜ ᱵᱩᱞᱩᱝ ᱮ ᱟᱹᱜᱩᱭᱮᱫᱼᱟ᱾ ᱫᱟᱜ ᱛᱮ ᱞᱟᱸᱜᱟ ᱪᱟᱵᱟ ᱟᱠᱟᱱᱟ, ᱟᱫᱚ ᱪᱮᱫ ᱦᱚᱸ ᱵᱟᱭ ᱫᱟᱲᱮᱭᱟᱜ ᱠᱟᱱᱟ᱾ ᱛᱚ, ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱟᱵᱚᱱ, ᱥᱮᱛᱟᱜ ᱨᱮ ᱱᱟᱦᱟᱜ ᱵᱮᱨᱮᱫ ᱟᱠᱟᱱᱟᱹᱧ ᱟᱨ ᱱᱚᱜᱼᱚᱭ ᱵᱮᱨᱮᱫ ᱠᱟᱛᱮᱧ ᱫᱩᱲᱩᱵ ᱟᱠᱟᱱᱟ᱾ ᱫᱩᱲᱩᱵ ᱠᱟᱛᱮᱧ ᱪᱤᱱᱛᱟᱹᱧ ᱵᱩᱡᱷᱟᱹᱣᱮᱫᱼᱟ ᱪᱮᱫ ᱞᱮᱠᱟᱨᱮ ᱵᱟᱦᱨᱮ ᱥᱮᱱ ᱪᱟᱞᱟᱣ ᱦᱩᱭᱩᱜᱼᱟ᱾ ᱯᱩᱨᱟᱹ ᱮᱵᱷᱮᱱ ᱟᱠᱟᱱᱟᱹᱧ, ᱯᱩᱨᱟᱹ ᱱᱚᱜᱼᱚ ᱱᱚᱝᱠᱟ ᱫᱟᱜ ᱜᱤᱧ ᱧᱮᱞ ᱧᱟᱢᱮᱜᱼᱟ, ᱦᱮᱸ ᱥᱮ᱾ ᱟᱫᱚ ᱪᱤᱱᱛᱟᱹ ᱵᱩᱡᱷᱟᱹᱜ ᱠᱟᱱᱟ ᱪᱮᱫ ᱞᱮᱠᱟᱨᱮ ᱪᱟᱞᱟᱣ ᱦᱩᱭᱩᱜᱼᱟ ᱰᱩᱝᱨᱤ ᱥᱮᱱ ᱜᱟᱛᱮ᱾ ᱪᱤᱱᱛᱟᱹ ᱵᱩᱡᱷᱟᱹᱜ ᱠᱟᱱᱟ᱾ ᱟᱫᱚ ᱮᱱᱛᱮ ᱨᱮᱦᱚᱸ ᱱᱟᱜ ᱪᱟᱞᱟᱣ ᱢᱟ ᱦᱩᱭᱩᱜ ᱜᱮᱭᱟ ᱪᱷᱟᱛᱟ ᱠᱟᱛᱮ, ᱚᱱᱮ ᱚᱸᱰᱮ ᱪᱷᱟᱛᱟᱧ ᱫᱚᱦᱚ ᱟᱠᱟᱫ ᱛᱟᱵᱚᱱᱟ, ᱦᱮᱸ ᱥᱮ᱾ ᱟᱫᱚ ᱛᱟᱵᱚ ᱤᱧ ᱫᱚ ᱥᱮᱛᱟᱜ ᱨᱮ ᱠᱟᱹᱴᱤᱡ ᱵᱟᱹᱧ ᱧᱩ ᱧᱚᱜ ᱞᱮᱠᱷᱟᱱ ᱟᱫᱚ ᱵᱟᱦᱨᱮ ᱥᱮᱱ ᱦᱚᱸ ᱵᱟᱝ ᱪᱟᱞᱟᱜ ᱥᱟᱱᱟᱧᱟ, ᱢᱟᱱᱮ ᱵᱟᱦᱨᱮ ᱥᱮᱱ ᱜᱮ ᱵᱟᱹᱧ ᱪᱟᱞᱟᱜᱼᱟ᱾ ᱥᱚᱡᱷᱮ ᱠᱟᱛᱷᱟ ᱞᱟᱹᱭ ᱜᱟᱱᱚᱜᱼᱟ, ᱠᱟᱹᱴᱤᱡ ᱵᱟᱢ ᱧᱩ ᱧᱚᱜ ᱞᱮᱠᱷᱟᱱ ᱵᱟᱦᱨᱮ ᱥᱮᱱ ᱪᱟᱞᱟᱜ ᱵᱟᱭ ᱜᱟᱱᱚᱜᱼᱟ᱾ ᱟᱫᱚ ᱱᱚᱜᱼᱚ ᱱᱟ ᱜᱮ ᱱᱟᱦᱟᱜ ᱛᱟᱵᱚᱱ ᱟᱫᱚ ᱧᱩ ᱦᱩᱭᱩᱜ ᱠᱟᱱᱟ᱾ ᱟᱫᱚ ᱱᱚᱜᱼᱚ ᱱᱚᱣᱟ ᱛᱟᱵᱚᱱ ᱢᱤᱱᱟᱨᱮᱞ ᱣᱟᱴᱟᱨ ᱫᱚ ᱵᱟᱝ ᱠᱟᱱᱟ, ᱱᱚᱣᱟ ᱫᱚ ᱰᱩᱯᱞᱤᱠᱮᱴ ᱣᱟᱴᱟᱨ ᱠᱟᱱᱟ᱾ ᱱᱚᱞ ᱠᱷᱚᱱᱟᱜ ᱟᱹᱜᱩ ᱦᱩᱭ ᱠᱟᱱᱟ, ᱯᱮᱨᱮᱡ ᱦᱩᱭ ᱠᱟᱱᱟ᱾ ᱟᱨ ᱱᱚᱜᱼᱚ ᱱᱚᱰᱮ ᱜᱤᱞᱟᱹᱥ ᱨᱮ ᱟᱫᱚ ᱫᱩᱞ ᱯᱮᱨᱮᱡ ᱦᱩᱭᱩᱜ ᱠᱟᱱᱟ ᱟᱨ ᱱᱚᱣᱟ ᱫᱚ ᱧᱩ ᱦᱩᱭᱩᱜ ᱠᱟᱱᱟ, ᱦᱮᱸ ᱪᱮ᱾ ᱱᱚᱣᱟ ᱡᱟᱹᱯᱩᱫ ᱨᱮ ᱥᱩᱠᱨᱤ ᱡᱤᱞ ᱜᱮ ᱵᱟᱹᱞᱤᱧ ᱡᱚᱢ ᱪᱟᱵᱟ ᱫᱟᱲᱮᱭᱟᱜ ᱠᱟᱱᱟ ᱜᱟᱛᱮ, ᱵᱟᱨ ᱦᱚᱲ ᱛᱮᱫᱚ, ᱦᱮᱸ ᱥᱮ᱾ ᱦᱚᱞᱟ ᱟᱞᱮ ᱚᱝᱥᱚ ᱨᱤᱱᱤᱡ ᱢᱟᱨᱟᱝ ᱟᱭᱳᱭ ᱦᱮᱡ ᱞᱮᱱᱟ, ᱩᱱᱤ ᱠᱤᱪᱷᱩᱭ ᱤᱫᱤ ᱵᱟᱲᱟ ᱦᱟᱱᱟ, ᱛᱟᱨᱯᱚᱨᱮ ᱤᱧ ᱟᱭᱳᱭ ᱡᱚᱢ ᱵᱟᱲᱟ ᱠᱮᱜᱼᱟ ᱛᱤᱱᱟᱹᱜ ᱜᱟᱱ, ᱟᱨ ᱢᱟ ᱟᱨᱦᱚᱸ ᱦᱟᱱᱮ ᱢᱮᱱᱟᱜ ᱜᱮᱭᱟ᱾ ᱟᱨ ᱛᱟᱵᱚᱱ ᱱᱚᱛᱮ ᱨᱮ ᱱᱟᱦᱟᱜ ᱫᱟᱠᱟ ᱫᱚ ᱥᱤᱭᱚ ᱥᱚᱭᱚ ᱤᱥᱤᱱᱚᱜ ᱠᱟᱱᱟ ᱵᱷᱟᱹᱭ᱾ ᱯᱮ ᱞᱟᱹᱭᱟ ᱜᱟᱛᱮ, ᱡᱟᱹᱯᱩᱫ ᱨᱮ ᱥᱟᱦᱟᱱ ᱠᱚ ᱱᱟᱦᱟᱜ ᱱᱤᱱᱟᱹᱜ ᱜᱟᱱ ᱜᱮ ᱢᱮᱱᱟᱜᱼᱟ᱾ ᱟᱨᱦᱚᱸ ᱡᱩᱫᱤ ᱱᱟᱦᱟᱜ ᱡᱟᱹᱯᱩᱫᱟ, ᱛᱟᱦᱚᱞᱮ ᱱᱟᱦᱟᱜ ᱪᱮᱫ ᱠᱚ ᱡᱮ ᱴᱷᱮᱠᱟᱣ ᱦᱩᱭᱩᱜᱼᱟ, ᱟᱹᱰᱤ ᱪᱤᱱᱛᱟᱹᱢ ᱵᱩᱡᱷᱟᱹᱣᱟ᱾ ᱟᱫᱚ ᱵᱟᱹᱦᱩ ᱫᱚ ᱱᱟᱦᱟᱜ ᱱᱚᱜᱼᱚ ᱱᱟ ᱧᱮᱞ ᱛᱮᱜᱮ ᱱᱟᱦᱟᱜ ᱟᱫᱚ ᱵᱟᱹᱦᱩ ᱫᱚ ᱴᱷᱤᱠ ᱜᱮ ᱵᱩᱡᱷᱟᱹᱣᱮᱫᱼᱟ ᱯᱟᱞᱮ᱾ ᱱᱚᱛᱮ ᱨᱮ ᱢᱤᱫᱴᱟᱝ ᱱᱚᱜᱼᱚᱭ, ᱟᱨᱚ ᱱᱟᱦᱟᱜ ᱱᱚᱛᱮ ᱨᱮ ᱢᱤᱫᱴᱟᱝ ᱱᱚᱜᱼᱚᱭ᱾ ᱟᱫᱚ ᱚᱱᱟᱛᱮ ᱯᱟᱞᱮ ᱴᱷᱤᱠ ᱜᱮᱢ ᱵᱩᱡᱷᱟᱹᱣᱮᱫᱼᱟ ᱵᱟᱝ? ᱦᱳᱭ, ᱤᱧ ᱫᱚ ᱴᱷᱤᱠ ᱜᱤᱧ ᱵᱩᱡᱷᱟᱹᱣᱮᱫᱟ᱾ ᱤᱧ ᱜᱮ ᱪᱤᱱᱛᱟᱹᱧ ᱵᱩᱡᱷᱟᱹᱣᱮᱫᱼᱟ, ᱪᱮᱫᱟᱜ ᱱᱟᱦᱟᱜ ᱠᱷᱚᱨᱪᱚ ᱢᱟ ᱤᱧᱟᱹᱜ ᱜᱮ ᱦᱩᱭᱩᱜ ᱠᱟᱱᱟ ᱥᱮ᱾ ᱟᱫᱚ ᱛᱟᱵᱚ ᱫᱟᱠᱟ ᱠᱚᱫᱚ ᱤᱥᱤᱱ ᱠᱟᱱᱟ ᱟᱨ ᱱᱤᱛᱚᱜ ᱫᱚ ᱱᱟᱦᱟᱜ ᱵᱟᱹᱦᱩ ᱢᱤᱫᱴᱟᱝ ᱠᱟᱱᱴᱷᱟᱲ ᱡᱟᱝ ᱮ ᱨᱟᱯᱟᱜ ᱟᱠᱟᱜᱼᱟ᱾ ᱟᱨ ᱛᱟᱵᱚᱱ ᱱᱚᱜᱼᱚᱸᱰᱮ ᱢᱮᱱᱟᱜᱼᱟ ᱟᱨ ᱛᱤᱱᱟᱹᱜ ᱜᱟᱱ ᱪᱚ, ᱟᱨ ᱥᱟᱛᱴᱤ, ᱟᱨ ᱥᱟᱛᱴᱤ ᱟᱪᱷᱮ᱾ ᱟᱨ ᱛᱟᱵᱚᱱ ᱧᱮᱞ ᱯᱮ ᱱᱟᱦᱟᱜ ᱪᱮᱫ ᱮ ᱨᱟᱯᱟᱜᱮᱜᱼᱟ᱾ ᱱᱚᱣᱟ ᱛᱟᱵᱚᱱ, ᱱᱚᱣᱟ ᱫᱚ ᱱᱟᱦᱟᱜ ᱟᱞᱮ ᱫᱚᱞᱮ ᱢᱮᱛᱟᱜᱼᱟ ᱡᱚᱱᱰᱨᱟ᱾ ᱟᱯᱮ ᱦᱚᱸ ᱯᱟᱞᱮ ᱡᱚᱱᱰᱨᱟ ᱜᱮ ᱟᱫᱚ, ᱟᱪᱷᱮ᱾ ᱟᱵᱚ ᱢᱟ ᱥᱟᱱᱛᱟᱲ ᱠᱟᱱ ᱫᱚᱵᱚᱱ, ᱟᱯᱮ ᱦᱚᱸ ᱥᱟᱱᱛᱟᱲ, ᱟᱞᱮ ᱦᱚᱸ ᱥᱟᱱᱛᱟᱲ᱾ ᱟᱨ ᱥᱟᱱᱛᱟᱲ ᱥᱟᱱᱛᱟᱲ ᱫᱚ ᱟᱵᱚ ᱢᱟ ᱢᱤᱫ ᱜᱮᱵᱚᱱ ᱨᱚᱲᱟ᱾ ᱟᱫᱚ ᱚᱱᱟ ᱦᱤᱥᱟᱹᱵ ᱛᱮ ᱱᱟᱦᱟᱜ ᱟᱯᱮ ᱦᱚᱸ ᱯᱟᱞᱮ ᱡᱚᱱᱰᱨᱟ ᱜᱮᱯᱮ ᱢᱮᱛᱟᱜᱼᱟ᱾ ᱟᱞᱮ ᱫᱚ ᱮᱴᱟᱜᱟᱜ ᱞᱮ ᱞᱟᱹᱭᱟ᱾ ᱪᱮᱫ ᱯᱮ ᱞᱟᱹᱭᱟ? ᱡᱚᱱᱚᱲᱟ᱾ ᱡᱚᱱᱚᱲᱟ? ᱚ᱾ ᱟᱪᱪᱷᱟ, ᱴᱷᱤᱠ ᱜᱮᱭᱟ ᱛᱚᱵᱮ᱾ ᱟᱨ ᱢᱤᱫᱴᱟᱝ ᱱᱟᱦᱟᱜ ᱱᱚᱜᱼᱚᱭ ᱢᱮᱱᱟᱜᱼᱟ, ᱵᱟᱨᱭᱟᱜᱼᱟ᱾ ᱢᱟᱱᱮ ᱱᱟᱦᱟᱜ ᱵᱟᱨᱭᱟ ᱜᱮᱭᱟ ᱥᱮ? ᱦᱳᱭ᱾ ᱥᱮ ᱟᱨᱦᱚᱸ ᱢᱮᱱᱟᱜᱼᱟ ᱚᱲᱟᱜ ᱨᱮ? ᱵᱟᱝ, ᱵᱟᱨᱭᱟ ᱜᱮ᱾ ᱵᱟᱨᱭᱟ ᱜᱮ᱾ ᱚᱠᱟ ᱠᱷᱚᱱᱟᱢ ᱟᱹᱜᱩ ᱠᱟᱜᱼᱟ, ᱦᱚᱞᱟ? ᱦᱚᱞᱟ ᱫᱚ ᱪᱮᱫ, ᱢᱟᱦᱫᱮᱨ? ᱢᱟᱦᱫᱮᱨ ᱦᱤᱞᱳᱜ ᱥᱩᱠᱨᱚᱵᱟᱨ ᱡᱚᱜᱚᱱᱱᱟᱛᱷᱯᱩᱨ ᱦᱟᱴ ᱠᱷᱚᱱᱟᱜ ᱟᱹᱜᱩ ᱟᱠᱟᱫᱟᱭ᱾ ᱛᱤᱱᱟᱹᱜ ᱴᱟᱠᱟ ᱱᱚᱣᱟ ᱵᱟᱨᱭᱟ ᱨᱮ? ᱵᱟᱨᱭᱟ ᱨᱮ ᱢᱤᱫᱴᱤᱡ ᱜᱮ 10 ᱴᱟᱠᱟ ᱠᱟᱛᱮ᱾ ᱢᱤᱫᱴᱤᱡ ᱜᱮ 10 ᱴᱟᱠᱟ᱾ ᱟᱨ ᱛᱟᱵᱚᱱ ᱱᱟᱦᱟᱜ ᱱᱤᱛᱚᱜ ᱱᱟᱦᱟᱜ ᱱᱚᱣᱟ ᱡᱟᱹᱯᱩᱫ ᱨᱮ ᱱᱟᱦᱟᱜ ᱪᱮᱫ ᱞᱮᱠᱟ ᱱᱟᱦᱟᱜ ᱵᱚᱱ ᱡᱚᱢᱮᱜᱼᱟ? ᱤᱭᱟᱹ ᱥᱟᱞᱟᱜ ᱡᱚᱢ ᱦᱩᱭᱩᱜᱼᱟ᱾ ᱪᱮᱫ ᱥᱟᱞᱟᱜ? ᱱᱤᱢᱵᱩ, ᱦᱩᱲᱩ ᱢᱟᱹᱨᱤᱪ ᱟᱨ ᱵᱩᱞᱩᱝ᱾ ᱵᱩᱞᱩᱝ ᱢᱟᱹᱨᱤᱪ ᱮᱢ ᱥᱤᱯᱤ ᱠᱮᱜᱼᱟ, ᱵᱩᱞᱩᱝ ᱢᱟᱹᱨᱤᱪ ᱥᱤᱯᱤ ᱠᱟᱛᱮ ᱚᱸᱰᱮ ᱱᱤᱢᱵᱩ ᱠᱟᱹᱴᱤᱡ ᱮᱢ ᱨᱚᱰᱚᱡ ᱟᱫᱟ ᱟᱨ ᱱᱚᱣᱟᱢ ᱪᱷᱟᱰᱟᱣ ᱠᱮᱜᱼᱟ᱾ ᱱᱚᱜᱼᱚ ᱱᱚᱣᱟ ᱤᱥᱤᱱ ᱞᱮᱱᱠᱷᱟᱱ ᱦᱟᱸᱜ ᱟᱨᱮᱢ ᱡᱚᱢᱟ ᱵᱟᱝ? ᱦᱳᱭ᱾ ᱪᱮᱫ ᱞᱮᱠᱟ ᱵᱩᱡᱷᱟᱹᱜᱼᱟ? ᱟᱹᱰᱤ ᱥᱤᱵᱤᱞ, ᱢᱟᱲᱟᱝ ᱥᱮᱫ ᱧᱮᱞ ᱛᱟᱵᱚᱱ ᱯᱮᱥᱮ᱾ ᱡᱚᱢ ᱵᱤᱰᱟᱹᱣ ᱠᱟᱢ ᱟᱢ? ᱟᱪᱪᱷᱟ, ᱴᱷᱤᱠ ᱜᱮᱭᱟ᱾ ᱟᱨ ᱛᱟᱵᱚᱱ ᱱᱟᱜ ᱱᱚᱜᱼᱚ ᱱᱟ ᱱᱟᱨᱠᱳᱞ ᱫᱟᱨᱮ ᱫᱚ ᱞᱟᱰᱮᱜ ᱠᱟᱱᱟ ᱵᱷᱟᱹᱭ ᱡᱟᱹᱯᱩᱫ ᱨᱮ᱾ ᱱᱚᱣᱟ ᱫᱚ ᱱᱟᱨᱠᱳᱞ ᱫᱟᱨᱮ ᱢᱟ ᱟᱨ ᱠᱚ ᱞᱮᱠᱟ ᱥᱮᱬᱟ ᱨᱮᱦᱮᱫ ᱫᱚ ᱵᱟᱭ ᱪᱟᱞᱟᱜᱼᱟ ᱥᱮ, ᱠᱟᱹᱴᱤᱡ ᱠᱟᱹᱴᱤᱡ ᱨᱮᱦᱮᱫ ᱪᱟᱞᱟᱜᱼᱟ ᱵᱷᱤᱛᱤᱨ᱾ ᱟᱫᱚ ᱚᱱᱟᱛᱮ ᱱᱟᱜ ᱞᱟᱰᱮᱜ ᱠᱟᱱ ᱛᱟᱵᱚ᱾ ᱟᱫᱚ ᱟᱨ ᱠᱤᱪᱷᱩ ᱥᱮᱬᱟ ᱞᱮᱱᱠᱷᱟᱱ ᱦᱟᱸᱜ ᱱᱚᱜᱼᱚ ᱱᱚᱸᱰᱮ ᱛᱮ ᱱᱟᱜ ᱵᱚᱱ ᱯᱮᱨᱮᱡᱟ᱾ ᱤᱧ ᱵᱟᱲᱜᱮ ᱥᱮᱱ ᱤᱧ ᱦᱮᱡ ᱟᱠᱟᱱᱟ, ᱢᱟᱱᱮ ᱱᱟᱜ ᱵᱟᱹᱦᱩ ᱱᱟᱜ ᱵᱷᱮᱡᱟ ᱟᱠᱟᱫᱤᱧᱟ ᱢᱟᱹᱨᱤᱪ ᱜᱚᱫ᱾ ᱚᱱᱮ ᱚᱱᱛᱮ ᱨᱮ ᱢᱮᱱᱟᱜᱼᱟ ᱱᱟᱜ ᱦᱩᱲᱩ ᱢᱟᱹᱨᱤᱪ ᱫᱚ, ᱟᱫᱚ ᱩᱱᱟᱹᱜ ᱥᱟᱺᱜᱤᱧ ᱫᱚᱧ ᱪᱟᱞᱟᱣ ᱫᱟᱲᱮᱭᱟᱜᱼᱟ ᱥᱮ ᱵᱟᱝᱟ, ᱚᱱᱠᱟᱛᱮ ᱞᱟᱴᱟ ᱜᱮᱭᱟ᱾ ᱟᱫᱚ ᱱᱚᱜᱼᱚ ᱱᱟ ᱛᱟᱵᱚᱱᱤᱧ ᱜᱚᱫᱮᱜᱼᱟ ᱩᱱᱟᱹ ᱦᱤᱞᱳᱜᱟᱜ ᱢᱟᱨᱟᱝ ᱧᱚᱜᱟᱜ ᱢᱟᱹᱨᱤᱪ᱾ ᱟᱨ ᱢᱤᱫᱴᱟᱝ ᱱᱟᱦᱟᱜ ᱱᱚᱜᱼᱚ ᱱᱚᱣᱟ ᱴᱷᱩᱢᱯᱩ ᱫᱷᱟᱨᱟ ᱦᱟᱸᱜ᱾ ᱟᱨ ᱛᱟᱵᱚᱱᱟ ᱱᱚᱜᱼᱚ ᱱᱚᱛᱮ ᱨᱮ ᱱᱟᱜ ᱦᱩᱲᱩ ᱢᱟᱹᱨᱤᱪ ᱠᱚ ᱢᱮᱱᱟᱜ ᱜᱮᱭᱟ ᱱᱚᱜᱼᱚ ᱱᱚᱣᱟ᱾ ᱟᱫᱚ ᱵᱟᱨᱭᱟ ᱯᱮᱭᱟᱧ ᱜᱚᱫ ᱛᱚᱨᱟ ᱠᱟᱜ ᱠᱟᱱᱟ᱾ ᱟᱨ ᱛᱟᱵᱚᱱᱟ ᱱᱚᱰᱮ ᱢᱤᱫᱴᱟᱝ ᱢᱟᱹᱨᱤᱪ ᱤᱧ ᱫᱮᱠᱷᱟᱣ ᱟᱯᱮ ᱠᱟᱱᱟ, ᱚᱠᱟ ᱞᱮᱠᱟᱱ ᱢᱟᱹᱨᱤᱪ ᱠᱟᱱᱟ᱾ ᱱᱚᱣᱟ ᱪᱮᱫ ᱢᱟᱹᱨᱤᱪ ᱯᱮ ᱢᱮᱛᱟᱜᱼᱟ ᱟᱯᱮ, ᱞᱟᱹᱭ ᱛᱟᱵᱚᱱ ᱯᱮ ᱱᱟᱦᱟᱜ, ᱦᱮᱸ ᱪᱮ᱾ ᱱᱚᱜᱼᱚᱭ ᱛᱟᱨᱟᱱ, ᱱᱚᱜᱼᱚᱭ ᱛᱟᱨᱟᱱ ᱜᱚᱫ᱾ ᱟᱫᱚ ᱛᱟᱵᱚᱱ ᱦᱟᱸᱜ ᱛᱤᱱᱟᱹᱜ ᱨᱚᱠᱚᱢ ᱢᱟᱹᱨᱤᱪ ᱤᱧ ᱜᱚᱫ ᱟᱹᱜᱩ ᱟᱠᱟᱫ, ᱧᱮᱞ ᱯᱮ᱾ ᱱᱚᱜᱼᱚᱭ ᱱᱚᱣᱟ ᱫᱚ ᱡᱷᱟᱹᱞᱟᱜ, ᱦᱮᱸ, ᱱᱚᱣᱟ ᱫᱚ ᱦᱮᱸᱫᱮ ᱫᱷᱟᱨᱟ, ᱱᱚᱣᱟ ᱜᱩᱲᱜᱩᱱᱴᱷᱩ, ᱟᱨ ᱱᱚᱣᱟ ᱫᱚ ᱱᱟᱜ ᱦᱩᱲᱩ ᱢᱟᱹᱨᱤᱪ, ᱟᱨ ᱱᱚᱜᱼᱚ ᱱᱚᱣᱟ ᱫᱚ ᱪᱮᱫ ᱢᱟᱹᱨᱤᱪ ᱠᱟᱱᱟ? ᱥᱟᱦᱮᱵ ᱠᱩᱴᱤ᱾ ᱥᱟᱦᱮᱵ ᱠᱩᱴᱤ, ᱤᱧ ᱟᱭᱳ ᱧᱩᱛᱩᱢ ᱟᱠᱟᱫ ᱥᱟᱦᱮᱵ ᱠᱩᱴᱤ᱾ ᱱᱟᱜ ᱥᱟᱦᱮᱵ ᱞᱮᱠᱟ ᱮᱥᱮᱞ ᱜᱮᱭᱟ ᱛᱚ, ᱟᱫᱚ ᱥᱟᱦᱮᱵ ᱠᱩᱴᱤ ᱧᱩᱛᱩᱢ ᱟᱠᱟᱫ ᱟᱭ ᱱᱚᱣᱟ ᱫᱚ ᱱᱟᱜ᱾ ᱟᱨ ᱛᱟᱵᱚᱱ ᱱᱟᱜ ᱱᱤᱵᱩ ᱜᱚᱫ ᱤᱫᱤ ᱞᱟᱹᱭ ᱠᱟᱣᱫᱤᱧᱟᱭ ᱵᱟᱹᱦᱩ᱾ ᱚᱦᱚ, ᱱᱚᱜᱼᱚᱭ ᱛᱟᱵᱚᱱ ᱱᱚᱣᱟ ᱢᱟ ᱱᱤᱵᱩ ᱢᱟ ᱵᱟᱝ ᱠᱟᱱ, ᱱᱚᱣᱟ ᱢᱟ ᱱᱮᱵᱟ ᱠᱟᱱ᱾ ᱱᱤᱵᱩ ᱱᱟᱦᱟᱜ ᱡᱚ ᱠᱟᱱ ᱛᱟᱵᱚ ᱥᱮ ᱵᱟᱝ? ᱮᱠᱪᱩᱭᱮᱞᱤ ᱱᱟᱦᱟᱜ ᱱᱤᱵᱩ ᱫᱚ ᱱᱚᱜᱼᱚᱭ ᱛᱟᱵᱚᱱ, ᱦᱮᱸ ᱪᱮ, ᱠᱟᱹᱴᱤᱡ ᱠᱟᱹᱴᱤᱡ ᱥᱟᱠᱟᱢ, ᱛᱤᱱᱟᱹᱜ ᱪᱮᱨᱦᱟ ᱥᱚ ᱦᱚᱸ, ᱱᱚᱣᱟ ᱫᱚ ᱪᱚᱨᱚᱠ ᱜᱮ ᱵᱩᱡᱷᱟᱹᱜᱼᱟ᱾ ᱱᱚᱜᱼᱚ ᱱᱟ ᱦᱩᱭᱩᱜ ᱠᱟᱱᱟ ᱱᱤᱵᱩ, ᱥᱚ ᱦᱚᱸ ᱟᱹᱰᱤ ᱪᱮᱦᱨᱟ ᱵᱩᱡᱷᱟᱹᱜ ᱠᱟᱱᱟ ᱵᱷᱟᱹᱭ᱾ ᱟᱫᱚ ᱛᱟᱵᱚᱱ ᱱᱟᱦᱟᱜ ᱵᱟᱹᱦᱩ ᱫᱚ ᱡᱚᱱᱚᱲᱟ ᱥᱮ ᱡᱚᱱᱰᱨᱟ ᱫᱚ ᱱᱟᱦᱟᱜ ᱨᱟᱯᱟᱜ ᱦᱩᱭ ᱟᱠᱟᱜᱼᱟ ᱟᱨ ᱱᱤᱛᱚᱜ ᱫᱚ ᱱᱟᱦᱟᱜ ᱠᱷᱟᱱᱴᱟᱲ ᱡᱟᱝ ᱮ ᱨᱟᱯᱟᱜᱮᱜᱼᱟ᱾ ᱟᱫᱚ ᱛᱟᱵᱚᱱ ᱱᱤᱛᱚᱜ ᱫᱚ ᱯᱩᱨᱟᱹ ᱛᱮᱭᱟᱨᱮ ᱪᱷᱩᱴᱟᱹᱣ ᱠᱟᱱ ᱛᱟᱵᱚᱣᱟ ᱵᱟᱹᱦᱩ ᱱᱟᱦᱟᱜ, ᱡᱚᱱᱰᱨᱟ ᱪᱮᱫ ᱞᱮᱠᱟᱭ ᱡᱚᱢ ᱦᱚᱪᱚᱧ ᱠᱟᱱᱟ ᱱᱟᱦᱟᱜ᱾ ᱠᱷᱟᱱᱴᱟᱲ ᱡᱟᱝ, ᱡᱚᱱᱰᱨᱟ, ᱱᱤᱢᱵᱩ, ᱢᱟᱹᱨᱤᱪ ᱟᱨ ᱦᱟᱸᱰᱮ ᱱᱟᱦᱟᱜ ᱵᱩᱞᱩᱝ ᱮ ᱟᱹᱜᱩᱭᱮᱜᱼᱟ᱾ ᱟᱹᱰᱤ ᱥᱤᱵᱤᱞ ᱜᱮᱫᱚ᱾ ᱦᱮᱸ? ᱦᱳᱭ, ᱥᱤᱵᱤᱞ ᱜᱮ᱾ ᱥᱤᱵᱤᱞ ᱜᱮᱢ ᱧᱮᱞᱮᱜᱼᱟ? ᱦᱳᱭ᱾ ᱚᱱᱟ ᱫᱚ ᱦᱟᱸᱜ ᱟᱢ ᱜᱮᱢ ᱵᱟᱲᱟᱭᱟ᱾ ᱟᱨ ᱛᱟᱵᱚᱱ ᱯᱩᱨᱟᱹ ᱱᱟᱦᱟᱜ ᱱᱤᱵᱩᱭ ᱜᱮᱫ ᱠᱮᱜᱼᱟ᱾ ᱢᱟ ᱞᱚᱜᱚᱱ ᱞᱚᱜᱚᱱ᱾ ᱱᱤᱵᱩ ᱫᱚ ᱱᱟᱦᱟᱜ ᱜᱮᱫ ᱦᱩᱭ ᱟᱠᱟᱜᱼᱟ᱾ ᱢᱟᱹᱨᱤᱪ ᱥᱤᱯᱤ ᱦᱩᱭᱩᱜᱼᱟ᱾ ᱟᱨ ᱦᱩᱲᱩ ᱢᱟᱹᱨᱤᱪ ᱥᱤᱯᱤᱭᱮᱜᱼᱟ᱾ ᱪᱮᱫ ᱞᱮᱠᱟ ᱱᱟᱦᱟᱜ ᱜᱟᱛᱮ? ᱪᱮᱫ ᱞᱮᱠᱟ ᱪᱚ ᱱᱟᱦᱟᱜ ᱥᱤᱵᱤᱞᱟ? ᱦᱮᱸ? ᱵᱟᱨ ᱦᱚᱲ ᱞᱟᱝ ᱯᱚᱱᱭᱟ, ᱢᱟᱹᱨᱤᱪ ᱤᱧ ᱥᱤᱯᱤ ᱦᱟᱛᱟᱲᱟ᱾ ᱦᱟᱱᱟ ᱢᱟᱹᱨᱤᱪ ᱠᱚᱫᱚ ᱵᱟᱢ ᱥᱮ? ᱚᱱᱟ ᱫᱚ ᱛᱟᱭᱚᱢ ᱛᱮ᱾ ᱢᱟᱨᱟᱝᱟᱜ? ᱚᱱᱟ ᱫᱚ ᱡᱚᱢ ᱦᱩᱭᱩᱜᱼᱟ ᱜᱚᱴᱟᱞ ᱛᱮ᱾ ᱵᱟᱢ ᱡᱚᱢᱟ ᱟᱢ? ᱤᱧ ᱢᱟ ᱡᱟᱹᱥᱛᱤ ᱡᱷᱟᱞ ᱵᱟᱹᱧ ᱡᱚᱢ ᱜᱮᱭᱟ᱾ ᱤᱧ ᱜᱮᱢ ᱥᱤᱯᱤ ᱦᱚᱪᱚᱧ ᱠᱟᱱᱟ᱾ ᱟᱫᱚ ᱟᱢ ᱜᱮ᱾ ᱤᱧ ᱫᱚ ᱫᱮᱠᱷᱟᱣᱮᱫ ᱫᱚ᱾ ᱠᱟᱵᱽᱡᱤ ᱨᱚᱰᱚᱡᱟᱜ ᱢᱮ᱾ ᱜᱮᱥ ᱥᱮ ᱵᱩᱞᱩᱝ ᱠᱟᱹᱴᱤᱡ ᱵᱚᱱ ᱪᱟᱠᱷᱟ ᱧᱚᱜ ᱞᱮᱜᱮ᱾ ᱟᱹᱰᱤ ᱡᱳᱨ ᱡᱷᱟᱞ ᱜᱮ ᱵᱷᱟᱹᱭ᱾ ᱠᱟᱹᱴᱤᱡ ᱠᱟᱹᱴᱤᱡ ᱡᱚᱢ ᱢᱮ᱾ ᱡᱷᱟᱞ ᱜᱮᱭᱟ᱾ ᱡᱩᱛ ᱵᱩᱡᱷᱟᱹᱜ ᱠᱟᱱᱟ ᱠᱤ? ᱟᱫᱚ ᱤᱧ ᱞᱟᱹᱜᱤᱫ ᱫᱚ ᱱᱟᱦᱟᱜ ᱵᱷᱤᱱᱟᱹ ᱠᱮᱜᱼᱟᱭ, ᱠᱚᱢ ᱢᱟᱹᱨᱤᱪ ᱵᱟᱞᱟ᱾ ᱵᱟᱹᱦᱩ ᱫᱚ ᱟᱨ ᱚᱱᱠᱟ ᱜᱮ ᱯᱷᱟᱴ ᱯᱷᱟᱴ ᱮ ᱮᱜᱮᱨ ᱫᱟᱲᱮᱭᱟᱜᱼᱟ ᱥᱮ, ᱚᱱᱟᱛᱮ ᱢᱟᱹᱨᱤᱪ ᱚᱱᱠᱟ ᱜᱮ ᱡᱷᱟᱞᱮ ᱡᱚᱢᱮᱜᱼᱟ᱾ ᱠᱩᱲᱤ ᱦᱚᱯᱚᱱᱟᱜ ᱢᱚᱪᱟ ᱫᱚ ᱯᱷᱟᱴ ᱯᱷᱟᱴ ᱜᱮ ᱟᱸᱡᱚᱢᱚᱜ ᱛᱟᱠᱚᱣᱟ ᱥᱮ, ᱚᱱᱟ ᱡᱚᱱᱚᱲᱟ ᱨᱟᱯᱟᱜ ᱞᱮᱠᱟ᱾ ᱠᱷᱟᱱᱴᱟᱲ ᱡᱟᱝ ᱮ ᱡᱚᱢᱮᱜᱼᱟ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ᱾ ᱟᱹᱰᱤ ᱥᱤᱵᱤᱞ᱾ ᱤᱧ ᱫᱚ ᱵᱷᱤᱱᱟᱹ ᱨᱮ ᱤᱢᱟᱹᱧ ᱢᱮ, ᱯᱞᱮᱴ ᱢᱤᱫᱴᱟᱝ ᱟᱹᱜᱩᱣᱟᱹᱧ ᱢᱮ᱾ ᱚᱱᱮ ᱚᱱᱛᱮ ᱨᱮ ᱦᱟᱛᱟᱣ ᱢᱮ᱾ ᱵᱟᱝᱟ, ᱤᱧ ᱫᱚ ᱯᱞᱮᱴ ᱢᱤᱫᱴᱟᱝ ᱟᱹᱜᱩᱭ ᱢᱮᱥᱮ᱾ ᱟᱹᱜᱩᱭ ᱢᱮ᱾ ᱟᱹᱜᱩᱭ ᱢᱮ᱾ ᱤᱧ ᱡᱷᱟᱞ ᱟᱠᱟᱱᱟ᱾ ᱵᱟᱹᱦᱩ ᱠᱚ ᱪᱟᱞᱟᱜ ᱫᱚ, ᱵᱟᱹᱦᱩ ᱠᱚ ᱪᱩᱴᱟᱹᱜ ᱫᱚ᱾ ᱟᱫᱚ ᱤᱧ ᱫᱚ ᱡᱚᱢᱤᱧ ᱪᱷᱩᱴᱟᱹᱣ ᱮᱱᱟ᱾ ᱡᱚᱢ ᱨᱮᱦᱚᱸ ᱡᱚᱢ ᱡᱚᱢ ᱛᱮᱢ ᱪᱟᱞᱟᱣ ᱜᱚᱫᱚᱜ ᱠᱮᱫᱚ᱾ ᱱᱚᱜᱼᱚᱭ ᱛᱚ ᱫᱟᱠᱟ ᱫᱚ ᱵᱟᱢ ᱡᱚᱢᱮᱫ ᱫᱚ᱾ ᱡᱚᱢ ᱦᱚᱲ ᱫᱚ ᱵᱟᱠᱚ ᱵᱮᱨᱮᱫ ᱦᱚᱪᱚ ᱠᱚᱣᱟ᱾ ᱱᱚᱣᱟ ᱫᱚ ᱫᱟᱠᱟ ᱡᱚᱢ ᱦᱚᱲ ᱵᱟᱠᱚ ᱵᱮᱨᱮᱫ ᱦᱚᱪᱚ ᱠᱚᱣᱟ, ᱱᱚᱣᱟ ᱠᱷᱟᱱᱴᱟᱲ ᱡᱟᱝ ᱡᱚᱢ ᱦᱚᱲ ᱠᱚᱫᱚ ᱠᱚ ᱵᱮᱨᱮᱫ ᱦᱚᱪᱚ ᱠᱚᱜᱮᱭᱟ᱾ ᱟᱫᱚ ᱛᱟᱵᱚᱱ ᱱᱟᱦᱟᱜ ᱤᱧ ᱞᱟᱹᱜᱤᱫ ᱫᱚ ᱱᱟᱦᱟᱜ ᱤᱧ ᱵᱷᱤᱱᱟᱹᱭᱮᱜᱼᱟ᱾ ᱥᱮᱫᱟᱭ ᱠᱚ ᱞᱟᱹᱭᱟ ᱛᱚ, ᱦᱟᱲᱟᱢ ᱵᱩᱲᱦᱤ ᱫᱚ ᱢᱤᱫᱴᱷᱮᱱ ᱵᱟᱠᱚ ᱡᱚᱢᱟ᱾ ᱞᱟᱹᱭᱟ ᱠᱚ ᱦᱟᱲᱟᱢ ᱵᱩᱲᱦᱤ ᱢᱤᱫᱴᱷᱮᱱ ᱠᱚ ᱡᱚᱢ ᱞᱮᱠᱷᱟᱱ ᱥᱮᱸᱫᱽᱨᱟ ᱠᱚᱨᱮ ᱪᱮᱛᱟ ᱠᱩᱞᱟᱹᱭ ᱠᱚ, ᱡᱤᱞ ᱠᱚ, ᱥᱟᱹᱞ ᱠᱚ, ᱥᱟᱨᱟᱢ ᱠᱚ ᱵᱟᱢ ᱜᱚᱡ ᱫᱟᱲᱮᱭᱟᱠᱚᱣᱟ, ᱚᱱᱠᱟ ᱠᱚ ᱞᱟᱹᱭᱟ ᱦᱟᱲᱟᱢ ᱦᱚᱲ᱾ ᱟᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱚᱱᱟ ᱫᱚ ᱱᱟᱦᱟᱜ ᱵᱟᱵᱚᱱ ᱵᱟᱰᱟᱭᱟ᱾ ᱤᱧ ᱦᱚᱸ ᱠᱟᱹᱴᱤᱡ ᱱᱮᱵᱩᱧ ᱨᱚᱰᱚᱡᱟᱜ ᱛᱤᱧ ᱜᱮ᱾ ᱭᱮᱥ᱾ ᱦᱟᱹᱴᱤᱧᱟ᱾ ᱱᱚᱣᱟ ᱤᱧᱟᱹᱜ᱾ ᱪᱮᱫᱟᱜ? ᱚᱱᱟ ᱢᱟ ᱚᱱᱟ ᱢᱤᱫᱴᱟᱝ ᱜᱮᱢ ᱦᱟᱛᱟᱣ ᱠᱮᱫ᱾ ᱚᱱᱟ ᱨᱮᱱᱟᱜ ᱜᱮ ᱠᱟᱱᱟ᱾ ᱦᱮᱸ, ᱛᱚᱵᱮ ᱱᱚᱣᱟ ᱠᱟᱱᱟ᱾ ᱪᱮᱫᱟᱜ? ᱛᱚᱵᱮ ᱱᱚᱣᱟ ᱛᱚᱵᱮ᱾ ᱵᱟᱝᱟ᱾ ᱟᱫᱚ ᱚᱠᱟ ᱟᱫᱚ? ᱚᱱᱟ ᱜᱮ ᱦᱟᱛᱟᱣ ᱢᱮ᱾ ᱤᱧ ᱫᱚ ᱱᱚᱣᱟᱧ ᱦᱟᱛᱟᱣᱟ᱾ ᱟᱢ ᱱᱚᱣᱟ ᱦᱟᱛᱟᱣ ᱢᱮ᱾ ᱤᱧ ᱱᱚᱣᱟᱧ ᱦᱟᱛᱟᱣᱟ᱾ ᱤᱫᱤ ᱢᱮ ᱛᱚᱵᱮ᱾ ᱦᱮᱸ᱾ ᱤᱧᱟᱹᱜ ᱫᱚ ᱱᱚᱣᱟ ᱟᱨ ᱠᱷᱟᱱᱴᱟᱲ ᱡᱟᱝ ᱦᱚᱸ ᱟᱢ ᱢᱤᱫᱴᱟᱝ ᱦᱟᱸᱜ ᱮᱢ ᱡᱚᱢ ᱠᱮᱜᱼᱟ ᱵᱟᱝ? ᱮᱱ ᱨᱮᱦᱚᱸ ᱟᱢ ᱫᱚ ᱵᱟᱨᱭᱟᱢ ᱡᱚᱢ ᱠᱮᱜᱼᱟ? ᱡᱚᱢ ᱠᱟᱜ ᱢᱟᱱᱮ ᱫᱚ ᱤᱧ ᱫᱚ ᱱᱚᱣᱟ ᱜᱮ᱾ ᱵᱟᱨᱭᱟᱢ ᱡᱚᱢ ᱠᱟᱜᱼᱟ᱾ ᱟᱫᱚ ᱮᱱᱛᱮ ᱨᱮᱦᱚᱸ ᱱᱟᱜ ᱡᱟᱦᱟᱸ ᱥᱟᱨᱮᱡ ᱟᱠᱟᱱ ᱚᱱᱟ ᱜᱮ ᱱᱟᱜ ᱞᱤᱧ ᱦᱟᱹᱴᱤᱧ ᱠᱮᱜᱼᱟ᱾ ᱵᱟᱹᱦᱩ ᱛᱟᱵᱚᱱ ᱱᱟᱜ ᱱᱚᱜᱼᱚᱭ ᱯᱚᱦᱟᱜ ᱠᱟᱛᱮ ᱜᱮ ᱡᱚᱢ ᱪᱟᱵᱟ ᱠᱮᱜᱼᱟᱭ᱾ ᱟᱨ ᱤᱧ ᱦᱚᱸ ᱱᱟᱜ ᱤᱧ ᱪᱟᱵᱟ ᱟᱠᱟᱜᱼᱟ, ᱠᱤᱱᱛᱩ ᱡᱚᱢ ᱫᱚ ᱱᱟᱜ ᱵᱟᱹᱧ ᱡᱚᱢ ᱟᱠᱟᱜᱼᱟ, ᱢᱟᱱᱮᱧ ᱪᱷᱟᱰᱟᱣ ᱪᱟᱵᱟ ᱟᱠᱟᱜᱼᱟ᱾ ᱢᱟᱱᱮ ᱤᱧ ᱫᱚ ᱱᱟᱜ ᱴᱟᱹᱴᱭᱟᱹ ᱨᱤᱧ ᱪᱷᱟᱰᱟᱣ ᱟᱠᱟᱫ ᱛᱟᱵᱚᱣᱟ, ᱦᱮᱸ ᱪᱮ? ᱟᱨ ᱱᱚᱣᱟ ᱪᱟᱢᱚᱪ ᱱᱟᱜ ᱚᱱᱟ ᱠᱷᱟᱹᱛᱤᱨ ᱱᱟᱜ ᱤᱧ ᱟᱹᱜᱩ ᱦᱚᱪᱚ ᱠᱮᱫᱮᱭᱟ ᱵᱟᱹᱦᱩ᱾ ᱟᱨ ᱱᱤᱛᱚᱜ ᱱᱟᱜ ᱱᱚᱰᱮ ᱵᱩᱞᱩᱝ ᱠᱚ, ᱢᱟᱹᱨᱤᱪ ᱠᱚ ᱟᱨ ᱠᱟᱵᱽᱡᱤ ᱠᱚ ᱥᱤᱯᱤ ᱠᱟᱛᱮ ᱱᱟᱦᱟᱜ ᱚᱠᱟ ᱞᱮᱠᱟᱱᱟᱜ ᱡᱚᱢ ᱦᱩᱭᱩᱜᱼᱟ, ᱢᱟᱱᱮ ᱜᱷᱟᱱᱴᱟ ᱠᱟᱛᱮ, ᱥᱤᱯᱤ ᱢᱟ ᱵᱟᱝᱟ, ᱥᱤᱯᱤ ᱢᱟ ᱛᱤ ᱡᱷᱟᱞᱚᱜᱼᱟ᱾ ᱮᱭᱵᱟᱨᱮ ᱱᱮᱵᱩ ᱠᱚ ᱪᱤᱯᱤᱲᱤ ᱫᱮᱵᱟ, ᱢᱟᱱᱮ ᱮᱭᱵᱟᱨ ᱟᱨ ᱱᱤᱛᱚᱜ ᱫᱚᱧ ᱪᱟᱠᱷᱟ ᱞᱮ ᱛᱟᱵᱚ ᱜᱮ᱾ ᱯᱩᱨᱟᱹ ᱮᱠ ᱱᱚᱢᱵᱚᱨ ᱵᱩᱡᱷᱟᱹᱜ ᱠᱟᱱᱟ ᱵᱷᱟᱹᱭ, ᱟᱯᱮ ᱦᱚᱸᱯᱮ ᱡᱚᱢ ᱫᱟᱲᱮᱭᱟᱜᱼᱟ᱾ ᱤᱧ ᱫᱚ ᱱᱟᱜ ᱡᱚᱢᱤᱧ ᱪᱟᱹᱞᱩ ᱟᱠᱟᱫ ᱜᱮᱭᱟ, ᱵᱟᱹᱦᱩ ᱫᱚ ᱱᱟᱜ ᱡᱚᱢ ᱪᱟᱵᱟ ᱠᱮᱫ ᱛᱮ ᱟᱨᱚ ᱠᱷᱟᱹᱡᱟᱹᱲᱤ ᱛᱟᱯᱟᱜ ᱪᱷᱩᱴᱟᱹᱣ ᱟᱠᱟᱱᱟ᱾ ᱟᱫᱚ ᱛᱟᱵᱚᱱ ᱱᱟᱜ ᱤᱧ ᱡᱚᱢ ᱪᱟᱵᱟ ᱤᱫᱤ ᱜᱚᱫ ᱠᱮᱜᱼᱟ᱾ ᱟᱫᱚ ᱡᱚᱠᱷᱚᱱ ᱯᱮᱨᱮᱡ ᱛᱟᱦᱮᱸ ᱠᱟᱱᱟ ᱩᱱ ᱫᱚᱧ ᱡᱚᱢᱮᱜᱼᱟ, ᱩᱱᱟᱹᱜ ᱪᱚᱨᱚᱠ ᱫᱚ ᱵᱟᱭ ᱵᱩᱡᱷᱟᱹᱜ ᱠᱟᱱᱟ, ᱠᱤᱱᱛᱩ ᱪᱟᱵᱟᱜ ᱪᱟᱵᱟᱜ ᱡᱚᱠᱷᱚᱱ ᱱᱚᱝᱠᱟ ᱥᱤᱵᱤᱞ ᱵᱩᱡᱷᱟᱹᱜ ᱠᱟᱱᱟ ᱵᱷᱟᱹᱭ, ᱟᱨ ᱟᱞᱚᱯᱮ ᱢᱮᱱᱟ᱾ ᱱᱚᱝᱠᱟ ᱵᱩᱡᱷᱟᱹᱜ ᱠᱟᱱᱟ, ᱱᱚᱜᱼᱚ ᱱᱟ ᱥᱤᱵᱤᱞ ᱥᱤᱵᱤᱞᱟᱜ ᱡᱚᱢ ᱡᱚᱢ ᱛᱮᱜᱮ ᱦᱩᱱᱟᱹᱝ ᱡᱤᱣᱤ ᱠᱚ ᱪᱟᱞᱟᱣ ᱞᱮᱱᱠᱷᱟᱱ ᱟᱹᱰᱤ ᱥᱩᱠ ᱛᱮᱢ ᱪᱟᱞᱟᱣ ᱠᱚᱜᱼᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱵᱟᱦᱨᱮ ᱥᱮᱫ ᱵᱚᱱ ᱪᱟᱞᱟᱜᱼᱟ᱾ ᱚᱠᱟ ᱞᱮᱠᱟ ᱧᱮᱞᱚᱜ ᱠᱟᱱᱟ, ᱵᱟᱹᱫᱽ ᱵᱟᱹᱭᱦᱟᱹᱲ ᱠᱚ, ᱰᱩᱝᱨᱤ ᱠᱚ, ᱦᱮᱸ ᱪᱮ᱾ ᱱᱚᱜᱼᱚᱭ ᱛᱟᱵᱚᱱ ᱧᱮᱞ ᱯᱮ, ᱟᱞᱮ ᱱᱚᱣᱟ ᱨᱚᱦᱚᱲ ᱵᱟᱹᱫᱽ ᱯᱩᱨᱟᱹ ᱵᱟᱸᱫᱽ ᱵᱮᱱᱟᱣ ᱮᱱᱟ᱾ ᱱᱚᱣᱟ ᱫᱚ ᱱᱟᱜ ᱵᱟᱹᱫᱽ ᱠᱟᱱᱟ, ᱵᱟᱸᱫᱽ ᱞᱮᱠᱟ ᱯᱮ ᱧᱮᱞᱮᱜᱼᱟ ᱦᱳᱭᱛᱳ᱾ ᱯᱩᱨᱟᱹ ᱧᱮᱞ ᱯᱮ ᱚᱠᱟ ᱞᱮᱠᱟ ᱯᱮᱨᱮᱡ ᱟᱠᱟᱱᱟ ᱵᱷᱟᱹᱭ᱾ ᱟᱨ ᱚᱱᱮ ᱚᱸᱰᱮ ᱡᱟᱣ ᱫᱚ ᱯᱟᱴᱟ ᱠᱚ ᱚᱰᱟᱣ ᱵᱟᱲᱟ ᱦᱩᱭᱩᱜ ᱜᱮ ᱛᱟᱦᱮᱸᱫ, ᱟᱫᱚ ᱛᱮᱦᱮᱧ ᱫᱚ ᱱᱟᱜ ᱵᱟᱝ ᱚᱰᱟᱣ ᱦᱩᱭᱩᱜ ᱠᱟᱱᱟ, ᱦᱟᱹᱠᱩ ᱱᱟᱜ ᱨᱟᱠᱟᱵ ᱦᱚᱪᱚ ᱦᱩᱭᱩᱜ ᱠᱟᱱᱟ, ᱦᱮᱸ ᱪᱮ᱾ ᱱᱚᱣᱟ ᱫᱚ ᱱᱟᱜ ᱵᱟᱸᱫᱽ ᱨᱮᱜᱮ ᱦᱟᱹᱠᱩ ᱱᱟᱜ ᱠᱚ ᱨᱟᱠᱟᱵᱼᱟ ᱛᱚ, ᱟᱫᱚ ᱚᱱᱟᱛᱮ ᱱᱟᱜ ᱟᱫᱚ ᱚᱸᱰᱮ ᱫᱚ ᱵᱟᱞᱮ ᱚᱰᱟᱣ ᱟᱠᱟᱜᱼᱟ᱾ ᱟᱫᱚ ᱱᱤᱛᱚᱜ ᱫᱚ ᱱᱟᱜ ᱦᱟᱹᱠᱩ ᱱᱟᱜ ᱞᱮ ᱨᱟᱠᱟᱵ ᱦᱚᱪᱚᱭᱮᱫ ᱠᱚᱣᱟ᱾ ᱟᱫᱚ ᱱᱟᱜ ᱡᱚᱠᱷᱚᱱ ᱱᱟᱜ ᱚᱦᱚᱨᱟᱜᱼᱟ, ᱩᱱ ᱡᱚᱠᱷᱚᱱ ᱱᱟᱜ ᱞᱮ ᱚᱰᱟᱣᱟ ᱱᱟᱜ᱾ ᱱᱚᱣᱟ ᱠᱚᱨᱮ ᱱᱟᱜ ᱠᱚ ᱵᱟᱥᱟᱜᱼᱟ ᱱᱟᱜ ᱦᱟᱹᱠᱩ, ᱟᱨ ᱩᱱ ᱱᱟᱜ ᱪᱮᱫ ᱞᱮᱠᱟ ᱥᱟᱵ ᱢᱚᱡᱟᱜᱼᱟ᱾ ᱟᱹᱰᱤ ᱞᱚᱵᱽ ᱜᱮ ᱵᱷᱟᱹᱭ ᱧᱮᱞᱚᱜ ᱠᱟᱱᱟ ᱡᱟᱛᱮ᱾ ᱯᱟᱭᱨᱟᱜ ᱜᱮ ᱥᱟᱱᱟᱧ ᱠᱟᱱᱟ ᱤᱧ ᱢᱟ ᱫᱟᱜ ᱠᱚᱨᱮ᱾ ᱱᱚᱰᱮ ᱫᱚ ᱱᱟᱜ, ᱱᱚᱣᱟ ᱫᱚ ᱰᱩᱝᱨᱤ ᱨᱮᱱᱟᱜ ᱫᱟᱜ ᱞᱤᱸᱡᱤᱜ ᱠᱟᱱᱟ, ᱟᱨ ᱱᱚᱣᱟ ᱫᱚ ᱱᱟᱜ ᱵᱟᱹᱭᱦᱟᱹᱲ ᱨᱮᱱᱟᱜ ᱫᱟᱜ᱾ ᱵᱟᱹᱭᱦᱟᱹᱲ ᱨᱮᱱᱟᱜ ᱫᱟᱜ ᱫᱚ ᱱᱟᱥᱮᱱᱟᱜ ᱯᱷᱟᱨᱪᱟ ᱧᱚᱜ ᱧᱮᱞᱚᱜ ᱠᱟᱱᱟ, ᱟᱨ ᱰᱩᱝᱨᱤ ᱨᱮᱱᱟᱜ ᱫᱟᱜ ᱫᱚ ᱟᱨᱟᱜ ᱜᱮ ᱧᱮᱞᱚᱜ ᱠᱟᱱᱟ᱾ ᱱᱟᱦᱟᱜ ᱵᱟᱹᱫᱽ ᱢᱟ ᱱᱟᱦᱟᱜ ᱤᱧ ᱫᱮᱠᱷᱟᱣᱟᱫ ᱯᱮᱭᱟ, ᱵᱟᱹᱫᱽ ᱢᱟᱯᱮ ᱧᱮᱞ ᱠᱮᱜᱼᱟ, ᱯᱩᱨᱟᱹ ᱫᱟᱜ ᱛᱮ ᱞᱟᱞᱮ ᱪᱟᱯᱮ ᱟᱠᱟᱱᱟ᱾ ᱟᱫᱚ ᱟᱞᱮᱭᱟᱜ ᱢᱤᱫᱴᱟᱝ ᱨᱚᱦᱚᱲ ᱵᱟᱸᱫᱽ ᱢᱮᱱᱟᱜᱼᱟ, ᱚᱱᱟ ᱠᱟᱹᱴᱤᱡ ᱵᱚᱱ ᱧᱮᱞ ᱟᱹᱜᱩ ᱞᱮᱜᱮ ᱪᱮᱫ ᱞᱮᱠᱟ ᱫᱟᱜ ᱯᱮᱨᱮᱡ ᱟᱠᱟᱱᱟ ᱥᱮ ᱵᱟᱝᱟ᱾ ᱟᱨ ᱛᱟᱵᱚᱱ ᱱᱚᱜᱼᱚ ᱱᱚᱝᱠᱟ ᱧᱮᱞ ᱯᱮ, ᱟᱞᱮᱭᱟᱜ ᱵᱟᱸᱫᱽ, ᱨᱚᱦᱚᱲ ᱵᱟᱸᱫᱽ ᱛᱤᱥ ᱦᱚᱸ ᱵᱟᱝ ᱯᱮᱨᱮᱡᱚᱜ ᱛᱟᱦᱮᱸᱫ, ᱟᱹᱰᱤ ᱥᱮᱨᱢᱟ ᱨᱮ ᱯᱮᱨᱮᱡ ᱞᱮᱱᱟ᱾ ᱛᱚ ᱟᱹᱰᱤ ᱥᱮᱨᱢᱟ ᱯᱚᱨᱮ ᱱᱟᱜ ᱛᱮᱦᱮᱧ ᱧᱮᱞᱚᱜ ᱠᱟᱱᱟ ᱯᱮᱨᱮᱡ ᱟᱠᱟᱱᱟ ᱢᱮᱱᱛᱮ, ᱦᱮᱸ ᱪᱮ᱾ ᱟᱨ ᱛᱟᱵᱚᱱ ᱱᱚᱜᱼᱚᱭ ᱯᱩᱨᱟᱹ ᱱᱚᱛᱮ ᱠᱷᱚᱱᱟᱜ ᱫᱟᱜ ᱦᱤᱡᱩᱜ ᱠᱟᱱ ᱜᱮᱭᱟ, ᱱᱚᱜᱼᱚᱭ ᱯᱩᱨᱟᱹ ᱠᱷᱟᱫᱟᱲ ᱠᱷᱟᱫᱟᱲ ᱞᱤᱸᱡᱤᱜ ᱠᱟᱱᱟ᱾ ᱟᱨ ᱱᱤᱛᱚᱜ ᱫᱚ ᱱᱟᱜ ᱫᱟᱜ ᱫᱚ ᱩᱱᱟᱹᱜ ᱵᱟᱭ ᱫᱟᱜᱮᱜᱼᱟ᱾ ᱱᱚᱜᱼᱚᱭ ᱧᱮᱞ ᱛᱟᱵᱚᱱ ᱯᱮ, ᱯᱩᱨᱟᱹ ᱯᱩᱲᱤᱭᱟᱹ ᱯᱩᱲᱤᱭᱟᱹ ᱛᱮ ᱫᱟᱜ ᱦᱤᱡᱩᱜ ᱠᱟᱱᱟ ᱵᱷᱟᱹᱭ, ᱯᱩᱲᱤᱭᱟᱹ ᱨᱮ ᱵᱟᱱ ᱟᱠᱟᱱᱟ ᱱᱚᱣᱟ᱾ ᱧᱮᱞ ᱯᱮ ᱛᱟᱵᱚᱱ, ᱟᱹᱰᱤ ᱮᱴᱟᱜ ᱜᱮᱢ ᱵᱩᱡᱷᱟᱹᱣ᱾ ᱱᱚᱣᱟ ᱫᱚ ᱟᱞᱮ ᱠᱟᱡᱩ ᱵᱟᱜᱟᱱ ᱠᱷᱚᱱᱟᱜ ᱦᱤᱡᱩᱜ ᱠᱟᱱᱟ, ᱞᱚᱣᱟ ᱥᱚᱛᱟ ᱠᱟᱡᱩ ᱵᱟᱜᱟᱱ ᱞᱮ ᱢᱮᱛᱟᱜᱼᱟ ᱱᱚᱣᱟ ᱫᱚ᱾ ᱱᱚᱜᱼᱚᱭ ᱛᱟᱵᱚᱱ ᱧᱮᱞ ᱯᱮ, ᱯᱩᱨᱟᱹ ᱞᱚᱵᱽ ᱜᱮ ᱵᱷᱟᱹᱭ ᱜᱟᱛᱮ᱾ ᱩᱱᱤ ᱧᱮᱞᱮ ᱯᱮ, ᱡᱟᱢᱵᱽᱲᱩ ᱢᱤᱫᱴᱟᱝ ᱮ ᱟᱹᱛᱩ ᱦᱤᱡᱩᱜ ᱠᱟᱱᱟ ᱵᱷᱟᱹᱭ ᱫᱟᱜ ᱫᱟᱜ ᱛᱮ᱾ ᱩᱱᱤ, ᱟᱨᱮ ᱵᱟᱵᱟ ᱨᱮ, ᱟᱹᱰᱤ ᱡᱳᱨᱮ ᱞᱟᱸᱜᱟ ᱪᱟᱵᱟ ᱟᱠᱟᱱᱟ ᱱᱩᱭ ᱵᱷᱟᱹᱭ᱾ ᱢᱟᱥᱮ ᱧᱮᱞᱮ ᱯᱮ, ᱱᱩᱭ ᱫᱚ ᱢᱟᱱᱮ ᱫᱟᱜ ᱛᱮ ᱞᱟᱸᱜᱟ ᱪᱟᱵᱟ ᱟᱠᱟᱱᱟ, ᱟᱫᱚ ᱪᱮᱫ ᱦᱚᱸ ᱵᱟᱭ ᱫᱟᱲᱮᱭᱟᱜ ᱠᱟᱱᱟ᱾ ᱢᱟᱥᱮ ᱫᱩ ᱵᱷᱟᱹᱭ, ᱨᱟᱠᱟᱵ ᱡᱚᱝ ᱛᱟᱞᱟᱝ ᱢᱮ ᱚᱱᱛᱮ, ᱡᱟᱢᱵᱽᱲᱩ ᱵᱷᱟᱹᱭ᱾ ᱚᱱᱟ ᱵᱟᱱ ᱠᱚᱨᱮ ᱫᱚ ᱵᱚᱛᱚᱨ ᱜᱮᱭᱟ, ᱱᱩᱠᱩ ᱠᱚᱠᱚ, ᱱᱩᱭ ᱫᱚ ᱡᱟᱢᱵᱽᱲᱩ ᱠᱟᱱᱟᱭ ᱱᱟᱦᱟᱜ, ᱵᱚᱛᱚᱨᱟᱜ ᱠᱟᱛᱷᱟ ᱫᱚ ᱵᱟᱝ ᱠᱟᱱᱟ, ᱦᱮᱸ ᱪᱮ? ᱦᱳᱭ᱾ ᱢᱟᱭᱟ, ᱟᱨᱚ ᱱᱚᱛᱮ ᱜᱮᱢ ᱦᱤᱡᱩᱜ ᱠᱟᱱ ᱫᱚ᱾ ᱚᱱᱟ ᱫᱟᱜ ᱥᱮᱱ ᱪᱟᱢ ᱦᱤᱡᱩᱜ ᱠᱟᱱᱟ, ᱚᱱᱟ ᱜᱷᱩᱴᱩ ᱥᱮᱱ ᱪᱟᱞᱟᱜ ᱢᱮ᱾ ᱟᱨ ᱛᱟᱵᱚᱱ ᱱᱟᱦᱟᱜ ᱱᱚᱣᱟ ᱫᱟᱜ ᱫᱚ ᱱᱟᱦᱟᱜ ᱮᱠᱪᱩᱭᱮᱞᱤ ᱱᱚᱜᱼᱚ ᱱᱚᱝᱠᱟᱛᱮ ᱱᱟᱦᱟᱜ ᱯᱟᱨᱚᱢᱚᱜ ᱠᱟᱛᱷᱟ᱾ ᱟᱫᱚ ᱱᱚᱣᱟ ᱢᱟ ᱩᱥᱩᱞ ᱮᱱᱟ, ᱱᱚᱣᱟ ᱩᱥᱩᱞ ᱮᱱ ᱠᱷᱟᱱ ᱫᱚ ᱱᱟᱛᱮ ᱦᱚᱨᱮ ᱧᱟᱢ ᱠᱮᱜᱼᱟ, ᱱᱟᱛᱮ ᱦᱚᱨᱮ ᱧᱟᱢ ᱠᱮᱫ ᱠᱷᱟᱱ ᱯᱩᱨᱟᱹ ᱟᱫᱚ ᱱᱚᱝᱠᱟᱛᱮ ᱫᱟᱜ ᱫᱚ ᱯᱩᱨᱟᱹ ᱞᱤᱸᱡᱤᱜ ᱠᱟᱱᱟ, ᱮᱠᱫᱚᱢ ᱦᱚᱨ ᱦᱚᱨ ᱛᱮᱜᱮ ᱪᱟᱞᱟᱜ ᱠᱟᱱᱟ᱾ ᱟᱫᱚ ᱟᱞᱮᱭᱟᱜ ᱦᱚᱨ ᱫᱚ ᱛᱟᱦᱮᱸ ᱠᱟᱱᱟ ᱱᱚᱜᱼᱚ ᱱᱟ, ᱟᱫᱚ ᱱᱚᱜᱼᱚ ᱱᱟ ᱦᱚᱨ ᱢᱟ ᱱᱚᱜᱼᱚ ᱱᱚᱝᱠᱟ ᱞᱟᱴᱟᱭᱮᱱᱟ᱾ ᱟᱫᱚ ᱱᱚᱣᱟ ᱞᱟᱴᱟ ᱞᱟᱴᱟ ᱛᱮ ᱦᱚᱨ ᱫᱚ ᱵᱟᱠᱚ ᱦᱤᱡᱩᱜ ᱠᱟᱱᱟ᱾ ᱟᱫᱚ ᱮᱴᱟᱜ ᱥᱮᱱ ᱛᱮ ᱦᱚᱨ ᱠᱚ ᱵᱮᱱᱟᱣ ᱞᱮᱜᱼᱟ᱾ ᱟᱫᱚ ᱱᱤᱛᱚᱜ ᱫᱚ ᱚᱱᱟ ᱦᱚᱨ ᱦᱚᱨ ᱛᱮᱜᱮ ᱫᱟᱜ ᱫᱚᱭ ᱰᱟᱦᱨᱟᱣ ᱟᱠᱟᱱᱟ᱾ ᱪᱮᱫ ᱞᱮᱠᱟ ᱱᱚᱜᱼᱚᱭ ᱛᱟᱵᱚᱱ ᱧᱮᱞ ᱯᱮ, ᱪᱮᱫ ᱞᱮᱠᱟ ᱵᱟᱱ ᱟᱠᱟᱱᱟ ᱵᱷᱟᱹᱭ, ᱟᱹᱰᱤ ᱮᱴᱟᱜ ᱜᱮᱢ ᱵᱩᱡᱷᱟᱹᱣᱟ᱾ ᱟᱨ ᱱᱚᱜᱼᱚ ᱱᱚᱝᱠᱟ ᱛᱟᱦᱮᱸ ᱠᱟᱱ ᱛᱟᱵᱚᱱᱟ ᱛᱮᱦᱮᱧᱟᱜ ᱵᱞᱚᱜ ᱵᱷᱤᱰᱤᱭᱳ ᱫᱚ᱾ ᱟᱨ ᱱᱚᱰᱮ ᱜᱮᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱡᱚᱦᱟᱨ᱾